ᱱᱚᱝᱠᱟ ᱵᱩᱨᱩ ᱨᱮ ᱦᱚᱸ ᱠᱟᱴᱠᱚᱢ ᱠᱚ ᱛᱟᱦᱮᱱ ᱜᱮᱭᱟ᱾ ᱫᱟᱜ ᱨᱮᱜᱮ ᱦᱟᱹᱠᱩ ᱫᱚ, ᱜᱷᱩᱴᱩ ᱨᱮᱫᱚ ᱵᱟᱝ, ᱟᱢ ᱨᱮᱜᱮ ᱢᱚᱱᱮ ᱫᱚ, ᱮᱴᱟᱜ ᱨᱮᱫᱚ ᱵᱟᱝ᱾ ᱟᱫᱚ ᱱᱚᱜᱼᱚ ᱱᱚᱝᱠᱟ ᱱᱟᱦᱟᱜ ᱵᱩᱨᱩ ᱩᱫ ᱦᱟᱞᱟᱝ ᱱᱟᱦᱟᱜ ᱞᱤᱧ ᱦᱮᱡ ᱟᱠᱟᱱᱟ᱾ ᱟᱫᱚ ᱚᱱᱟ ᱵᱩᱨᱩ ᱨᱮᱦᱚᱸ ᱠᱟᱴᱠᱚᱢ ᱠᱚ ᱧᱟᱢᱚᱜ ᱜᱮᱭᱟ, ᱫᱟᱜ ᱥᱩᱢᱩᱝ ᱨᱮᱫᱚ ᱵᱟᱝᱟ᱾ ᱚᱠᱟᱨᱮ ᱟᱨᱦᱚᱸ ᱪᱤᱞᱤᱢ ᱧᱟᱢ ᱜᱚᱫ ᱠᱮᱫ ᱠᱚᱣᱟ? ᱯᱩᱴᱠᱟᱹ᱾ ᱚᱠᱟ ᱠᱚᱨᱮ ᱯᱩᱴᱠᱟᱹ ᱠᱚ ᱧᱟᱢᱮᱫ ᱠᱚᱣᱟ? ᱩᱠᱩᱨ ᱠᱚ ᱚᱠᱟᱨᱮ ᱯᱩᱴᱠᱟᱹ? ᱩᱱᱠᱩ ᱱᱚᱣᱟ ᱠᱚᱨᱮ ᱞᱮᱵᱮᱫ ᱞᱟᱹᱜᱤᱫ᱾ ᱚᱱᱟ ᱰᱷᱟᱹᱨᱣᱟᱹᱜ ᱠᱚᱞᱤᱧ ᱛᱚᱨᱟᱣᱟ᱾ ᱦᱳᱭ᱾ ᱚᱱᱟ ᱰᱷᱟᱹᱨᱣᱟᱹᱜ ᱠᱚᱞᱤᱧ ᱛᱚᱨᱟᱭᱟ, ᱩᱱᱠᱩ ᱢᱮᱨᱚᱢ ᱠᱚᱞᱟᱝ ᱛᱚᱞ ᱟᱠᱚᱣᱟ, ᱩᱱᱠᱩ ᱦᱚᱸ ᱚᱱᱟ ᱫᱟᱜ ᱡᱟᱹᱯᱩᱫ ᱨᱮ ᱟᱹᱛᱤᱧ ᱦᱚᱸ ᱵᱟᱠᱚ ᱟᱹᱛᱤᱧ ᱴᱷᱤᱠ ᱫᱟᱲᱮᱭᱟᱜ ᱠᱟᱱᱟ, ᱰᱷᱟᱹᱨᱣᱟᱹᱜ ᱠᱚ ᱡᱚᱢᱟ᱾ ᱟᱨ ᱡᱚᱛᱚ ᱜᱮ ᱡᱚᱦᱟᱨ, ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱩᱫ ᱦᱟᱞᱟᱝ ᱱᱟᱦᱟᱜ ᱞᱤᱧ ᱦᱮᱡ ᱟᱠᱟᱱᱟ, ᱩᱫ ᱠᱚ ᱟᱨ ᱯᱩᱴᱠᱟᱹ ᱠᱚ ᱡᱟᱦᱟᱸ ᱛᱤᱱᱟᱹᱜ ᱠᱚ ᱧᱟᱢᱚᱜᱼᱟ ᱱᱟᱦᱟᱜ᱾ ᱟᱨ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱟ᱾ ᱟᱨ ᱪᱮᱫ ᱪᱮᱫ ᱩᱫ ᱠᱚ ᱱᱟᱦᱟᱜ ᱞᱤᱧ ᱧᱟᱢᱟ, ᱚᱱᱟ ᱫᱚ ᱱᱟᱦᱟᱜ ᱵᱚ, ᱚᱱᱟ ᱠᱚ ᱱᱟᱦᱟᱜ ᱞᱤᱧ ᱫᱮᱠᱷᱟᱣ ᱟᱯᱮᱭᱟ᱾ ᱟᱨ ᱚᱱᱟ ᱪᱮᱫ ᱩᱫ ᱨᱮᱭᱟᱜ ᱧᱩᱛᱩᱢ, ᱚᱱᱟ ᱩᱫ ᱨᱮᱭᱟᱜ ᱧᱩᱛᱩᱢ ᱠᱚᱦᱚᱸ ᱱᱟᱦᱟᱜ ᱞᱤᱧ ᱞᱟᱹᱭᱟ᱾ ᱟᱨ ᱡᱩᱫᱤ ᱡᱟᱦᱟᱸᱭ ᱠᱚ ᱱᱟᱦᱟᱜ ᱯᱮ ᱦᱤᱡᱩᱜᱼᱟ ᱱᱚᱣᱟ ᱚᱠᱛᱚ ᱨᱮ, ᱱᱚᱣᱟ ᱵᱮᱲᱟ ᱨᱮ, ᱮᱱᱠᱷᱟᱱ ᱫᱚ ᱱᱟᱦᱟᱜ ᱨᱚᱠᱟ ᱩᱫ ᱦᱟᱞᱟᱝ ᱩᱛᱩ ᱱᱟᱦᱟᱜ ᱞᱮ ᱡᱚᱢ ᱦᱚᱪᱚ ᱯᱮᱭᱟ᱾ ᱟᱨ ᱡᱩᱫᱤ ᱱᱟᱦᱟᱜ ᱱᱚᱝᱠᱟ ᱮᱴᱟᱜ ᱫᱤᱱ ᱠᱚᱨᱮ ᱯᱮ ᱦᱤᱡᱩᱜᱼᱟ, ᱮᱱᱠᱷᱟᱱ ᱫᱚ ᱱᱟᱦᱟᱜ ᱨᱚᱦᱚᱲ ᱜᱮ ᱱᱟᱦᱟᱜ ᱞᱮ ᱨᱚᱦᱚᱲ ᱟᱯᱮᱭᱟ, ᱚᱱᱟ ᱨᱚᱦᱚᱲ ᱩᱫ ᱥᱟᱞᱟᱜ ᱜᱮ ᱱᱟᱦᱟᱜ ᱞᱮ ᱡᱚᱢ ᱦᱚᱪᱚ ᱯᱮᱭᱟ᱾ ᱱᱚᱣᱟ ᱫᱚ ᱢᱩᱨᱩᱢ ᱩᱫ, ᱱᱚᱣᱟ ᱫᱚ ᱟᱨᱟᱜ᱾ ᱱᱚᱣᱟ ᱫᱚᱠᱚ ᱢᱮᱛᱟᱜ ᱠᱟᱱᱟ ᱛᱚᱨᱢᱟᱲ ᱩᱫ᱾ ᱱᱚᱜᱼᱚ ᱱᱚᱣᱟ ᱫᱚ ᱪᱮᱫ ᱩᱫ ᱠᱟᱱᱟ? ᱱᱚᱣᱟ ᱫᱚ ᱪᱮᱫ ᱩᱫ ᱠᱚ ᱢᱮᱛᱟᱜᱼᱟ? ᱱᱚᱣᱟ ᱫᱚ ᱢᱩᱨᱩᱢ ᱩᱫ᱾ ᱱᱚᱣᱟ ᱫᱚ ᱢᱩᱨᱩᱢ ᱩᱫ, ᱱᱚᱣᱟ ᱫᱚ ᱟᱨᱟᱜ ᱜᱮᱭᱟ ᱵᱟᱝ? ᱦᱮᱸ᱾ ᱚᱱᱮ ᱚᱱᱠᱟ ᱫᱟᱯᱟᱞ ᱠᱚ ᱩᱫ ᱠᱚ ᱟᱯᱱᱟᱨ ᱫᱚ ᱮᱱᱛᱮᱫ ᱛᱤᱥᱮᱢ ᱦᱟᱞᱟᱝ ᱵᱟᱲᱟ ᱟᱠᱟᱫ ᱥᱮᱫ ᱫᱚ ᱱᱚᱣᱟ ᱦᱚᱸᱢ ᱧᱟᱢ ᱫᱟᱲᱮᱭᱟᱜᱼᱟ ᱥᱟᱞᱟᱥ ᱦᱚᱲ ᱠᱚᱫᱚ᱾ ᱟᱨ ᱥᱤᱠᱬᱤᱡ ᱮ ᱥᱤᱠᱬᱤᱡ, ᱩᱛᱤ ᱥᱩᱛᱤ ᱠᱚ ᱜᱮᱜᱮᱨ ᱠᱟᱱᱟ ᱩᱱᱠᱩ ᱥᱤᱠᱬᱤᱡ ᱠᱚ᱾ ᱱᱚᱣᱟ ᱜᱮ ᱯᱩᱨᱩᱜ ᱫᱚᱠᱚ ᱢᱮᱛᱟᱜᱼᱟ᱾ ᱱᱚᱣᱟ ᱫᱚᱠᱚ ᱢᱮᱛᱟᱜ ᱠᱟᱱᱟ ᱠᱟᱰᱟ ᱦᱟᱨᱛᱟ᱾ ᱱᱚᱣᱟ ᱫᱚ ᱠᱟᱰᱟ ᱦᱟᱨᱛᱟ ᱩᱫ ᱵᱟᱝ? ᱵᱟᱵᱟ, ᱚᱠᱟ ᱞᱮᱠᱟᱱ ᱩᱫ ᱭᱟ? ᱱᱚᱣᱟ ᱠᱚᱫᱚ ᱠᱚ ᱡᱚᱢᱟ ᱥᱮ ᱵᱟᱝᱟ? ᱦᱟᱸᱰᱮ ᱱᱟᱰᱮ ᱩᱭᱩᱝ ᱵᱟᱲᱟᱭ ᱢᱮ ᱩᱨ ᱞᱟᱛᱟᱨ ᱠᱚᱨᱮ, ᱛᱚᱵᱮ ᱠᱟᱛᱮ ᱩᱛᱟᱹᱨ ᱩᱫ ᱮᱢ ᱦᱟᱞᱟᱝᱟ ᱟᱨᱮᱢ ᱡᱚᱢᱟ᱾ ᱟᱢ ᱫᱚ ᱟᱹᱰᱤ ᱠᱚᱲᱟᱢ ᱧᱟᱢᱮᱜᱼᱟ᱾ ᱧᱟᱢᱮᱜᱼᱟᱹᱧ᱾ ᱥᱟᱠᱟᱢ ᱛᱮ ᱫᱟᱯᱟᱞ ᱠᱚᱜ ᱠᱟᱱᱟ ᱱᱚᱜᱼᱚᱭ᱾ ᱚ ᱦᱚᱸ᱾ ᱚᱱᱠᱟ ᱥᱟᱠᱟᱢ ᱨᱮ ᱫᱟᱯᱟᱞ ᱠᱟᱜ ᱚᱠᱟᱨᱮ ᱟᱯᱱᱟᱨ ᱫᱚᱢ ᱱᱟᱣᱟ ᱦᱚᱲ? ᱟᱹᱰᱤ ᱠᱚᱲᱟ ᱚᱱᱠᱟ ᱚᱢᱚᱱ ᱠᱚᱫᱚ ᱤᱧ ᱜᱮ ᱵᱟᱹᱧ ᱧᱟᱢᱮᱜᱼᱟ᱾ ᱦᱟᱱᱟ ᱠᱚᱨᱮ ᱚᱢᱚᱱ ᱠᱟᱱᱟ ᱵᱟᱝ? ᱩᱠᱩᱨ ᱚᱠᱟᱨᱮ? ᱱᱚᱜᱼᱚᱭ ᱱᱚᱰᱮ᱾ ᱚ ᱦᱚᱸ, ᱱᱚᱜᱼᱚ ᱱᱟ ᱠᱚᱨᱮ ᱚᱢᱚᱱ ᱠᱟᱱᱟ᱾ ᱚᱢᱚᱱ ᱠᱚᱜᱼᱟ ᱱᱚᱜᱼᱚᱭ᱾ ᱧᱮᱞ ᱢᱮ ᱱᱚᱜᱼᱚᱭ᱾ ᱦᱳᱭ, ᱟᱯᱱᱟᱨ ᱫᱚ ᱮᱱᱛᱮ ᱱᱟᱦᱟᱜ ᱮᱢ ᱵᱟᱲᱟᱭ ᱥᱮᱫ ᱫᱚ ᱮᱱᱛᱮ ᱱᱟᱦᱟᱜ᱾ ᱵᱟᱵᱟ᱾ ᱛᱤᱨᱮ ᱦᱟᱞᱟᱝ ᱠᱮᱜᱼᱟ, ᱛᱮᱦᱮᱧ ᱫᱚᱞᱟᱝ ᱥᱚᱲᱮ ᱧᱚᱜᱟ ᱥᱮ ᱪᱮᱫ ᱞᱮᱠᱟ ᱵᱟᱠᱷᱟᱡ ᱫᱚ? ᱥᱚᱲᱮᱭᱟᱵᱚᱱ᱾ ᱥᱚᱲᱮ ᱠᱷᱟᱱ ᱩᱫ ᱦᱚᱸᱠᱚ ᱥᱚᱲᱮ ᱜᱮᱫᱚ᱾ ᱟᱹᱰᱤ ᱰᱷᱮᱨ ᱦᱩᱭᱮᱱ ᱛᱟᱞᱟᱝᱟ, ᱠᱷᱩᱵ ᱰᱷᱮᱨ᱾ ᱟᱹᱰᱤ ᱜᱟᱱ ᱦᱩᱭᱱᱟ᱾ ᱵᱮᱜᱽ ᱠᱚ ᱱᱟᱦᱟᱜ ᱯᱮᱨᱮᱡ ᱤᱫᱤᱜᱼᱟ ᱱᱟᱦᱟᱜ᱾ ᱩᱫ ᱠᱚᱫᱚ ᱟᱹᱰᱤ ᱥᱟᱥᱛᱟ ᱜᱮ ᱚᱢᱚᱱᱚᱜ ᱠᱟᱱᱟ, ᱧᱮᱞ ᱧᱟᱢ ᱜᱮ ᱵᱟᱞᱟᱝ ᱧᱟᱢᱮᱜᱼᱟ᱾ ᱮ ᱵᱟᱲᱟ, ᱱᱚᱜᱼᱚ ᱱᱚᱰᱮ, ᱱᱚᱜᱼᱚᱭ ᱱᱚᱣᱟ ᱢᱟ ᱪᱮᱫ ᱩᱫ ᱠᱚ ᱢᱮᱛᱟᱜᱼᱟ? ᱱᱚᱜᱼᱚᱭ ᱱᱚᱜᱼᱚ ᱱᱟ ᱜᱮ ᱯᱟᱞᱮᱱ ᱛᱚᱨᱢᱟᱲ ᱩᱫ ᱫᱚᱠᱚ ᱢᱮᱛᱟᱜ ᱠᱟᱱᱟ᱾ ᱱᱚᱣᱟ ᱫᱚ ᱛᱚᱨᱢᱟᱲ ᱩᱫ᱾ ᱱᱚᱜᱼᱚᱭ ᱱᱚᱝᱠᱟ, ᱱᱚᱜᱼᱚ ᱱᱚᱝᱠᱟᱱᱟᱜ ᱛᱚᱨᱢᱟᱲ, ᱱᱚᱜᱼᱚ ᱱᱚᱝᱠᱟ ᱚᱢᱚᱱ ᱠᱚᱜᱼᱟ᱾ ᱚᱱᱮ ᱪᱮᱫ ᱞᱮᱠᱟ ᱧᱮᱞᱚᱜ ᱠᱟᱱᱟ᱾ ᱱᱚᱣᱟ ᱫᱚᱠᱚ ᱢᱮᱛᱟᱜ ᱠᱟᱱᱟ ᱛᱚᱨᱢᱟᱲ ᱩᱫ᱾ ᱛᱚᱨᱢᱟᱲ ᱩᱫ᱾ ᱱᱚᱝᱠᱟᱱᱟᱜ ᱜᱮ ᱥᱤᱵᱤᱞᱟ, ᱟᱨ ᱯᱷᱩᱴᱟᱹᱣ ᱠᱟᱱ ᱠᱷᱟᱱ ᱫᱚ ᱮᱠᱫᱚᱢ ᱪᱟᱛᱚᱢ ᱞᱮᱠᱟ ᱠᱷᱩᱵ᱾ ᱡᱟᱦᱟᱸ ᱛᱤᱥᱚᱜ ᱯᱮᱲᱟ ᱠᱚ ᱡᱩᱫᱤ ᱯᱮ ᱦᱤᱡᱩᱜᱼᱟ, ᱩᱫ ᱠᱚᱞᱮ ᱨᱚᱦᱚᱲ ᱟᱯᱮᱭᱟ, ᱚᱱᱟ ᱠᱚᱞᱮ ᱩᱛᱩ ᱟᱯᱮᱭᱟ᱾ ᱟᱨ ᱱᱮᱛᱟᱨ ᱫᱤᱱ ᱯᱮ ᱦᱤᱡᱩᱜ ᱠᱷᱟᱱ ᱫᱚ ᱯᱩᱨᱟᱹ ᱨᱚᱠᱟ ᱦᱟᱞᱟᱝᱟᱜ ᱞᱮ ᱡᱚᱢ ᱦᱚᱪᱚ ᱯᱮᱭᱟ᱾ ᱢᱟᱥᱮ, ᱢᱟᱥᱮ ᱦᱟᱞᱟᱝ ᱢᱮ, ᱚᱱᱟ ᱪᱮᱫ ᱩᱫ ᱠᱟᱱᱟ ᱚᱱᱟ? ᱚᱱᱟ ᱦᱚᱸ ᱩᱫ ᱜᱮ ᱥᱮ? ᱦᱳᱭ, ᱱᱚᱣᱟ ᱫᱚ ᱯᱤᱛᱟᱹᱲ ᱩᱫ, ᱱᱚᱜᱼᱚᱭ ᱥᱟᱥᱟᱝ ᱜᱮᱭᱟ᱾ ᱭᱟ, ᱱᱚᱣᱟ ᱠᱚᱫᱚ ᱠᱚ ᱡᱚᱢᱟ ᱥᱮ ᱵᱟᱝ? ᱡᱚᱢ ᱜᱮᱭᱟ ᱠᱚ᱾ ᱱᱚᱣᱟ ᱠᱚ ᱡᱚᱢᱟ ᱠᱚ? ᱦᱳᱭ, ᱟᱨ ᱱᱚᱜᱼᱚ ᱱᱚᱣᱟ ᱫᱚ ᱦᱩᱭᱩᱜ ᱠᱟᱱᱟ ᱯᱩᱨ ᱩᱫ᱾ ᱱᱚᱣᱟ ᱫᱚ ᱯᱩᱨ ᱩᱫ ᱱᱚᱝᱠᱟ ᱫᱚ ᱵᱟᱝ, ᱱᱚᱣᱟ ᱞᱟᱹᱴᱤᱡ ᱢᱮᱥᱮ, ᱞᱟᱹᱴᱤᱡ ᱢᱮᱥᱮ᱾ ᱚᱦᱚ, ᱱᱚᱜᱼᱚ ᱱᱚᱝᱠᱟᱱᱟᱜ ᱤᱭᱟᱹ ᱫᱚ ᱯᱩᱨ ᱩᱫ ᱫᱚ ᱵᱟᱝ᱾ ᱟᱨ ᱤᱭᱟᱹ ᱜᱮᱭᱟ, ᱟᱨ ᱱᱚᱣᱟ ᱜᱮ ᱡᱚᱛᱚ ᱠᱷᱚᱱᱟᱜ ᱫᱚ ᱥᱤᱵᱤᱞᱟ, ᱡᱚᱛᱚ ᱩᱫ ᱠᱷᱚᱱ ᱱᱚᱣᱟ ᱜᱮ ᱥᱤᱵᱤᱞᱟ᱾ ᱱᱚᱣᱟ ᱜᱮ ᱪᱮᱦᱨᱟ ᱥᱤᱵᱤᱞᱟ᱾ ᱤᱫᱤᱭᱟ ᱛᱚᱵᱮ, ᱱᱚᱣᱟ ᱥᱤᱵᱤᱞᱟᱜ ᱜᱮᱞᱟᱝ ᱤᱫᱤᱭᱟ᱾ ᱚᱱᱠᱟ ᱵᱩᱨᱩ ᱨᱮ ᱦᱚᱸ ᱠᱟᱴᱠᱚᱢ ᱠᱚ ᱛᱟᱦᱮᱱ ᱜᱮᱭᱟ, ᱟᱨ ᱵᱩᱨᱩ ᱨᱮ ᱱᱚᱣᱟ ᱩᱫ ᱠᱚ, ᱯᱩᱴᱠᱟᱹ ᱠᱚ, ᱢᱟᱴᱷᱟ ᱟᱲᱟᱜ ᱠᱚ, ᱠᱤᱫᱩ ᱟᱲᱟᱜ ᱠᱚ ᱥᱩᱢᱩᱝ ᱫᱚ ᱵᱟᱝᱟ, ᱡᱚᱛᱚᱣᱟᱜ ᱜᱮ ᱧᱟᱢᱚᱜᱼᱟ᱾ ᱱᱚᱜᱼᱚ ᱱᱚᱝᱠᱟ ᱵᱩᱨᱩ ᱨᱮᱦᱚᱸ ᱠᱟᱴᱠᱚᱢ ᱠᱚ ᱧᱟᱢᱚᱜ ᱜᱮᱭᱟ᱾ ᱩᱱᱤ ᱛᱟᱨᱟ ᱵᱟᱵᱟ ᱨᱮ ᱛᱤᱱᱟᱹᱜ ᱢᱟᱨᱟᱝ ᱠᱟᱴᱠᱚᱢ, ᱩᱱᱤ ᱪᱮᱫ ᱞᱮᱠᱟ ᱠᱟᱴᱠᱚᱢ ᱫᱟᱹᱲ ᱠᱟᱜᱼᱟ᱾ ᱱᱚᱜᱼᱚ ᱛᱟᱨᱟ ᱵᱩᱨᱩ ᱨᱮ ᱠᱟᱴᱠᱚᱢ᱾ ᱟᱨ ᱵᱟᱝᱠᱷᱟᱱ ᱦᱟᱸᱜ ᱯᱮ ᱢᱮᱱᱟ ᱫᱟᱜ ᱨᱮᱜᱮ ᱠᱚ ᱛᱟᱦᱮᱱᱟ ᱠᱟᱴᱠᱚᱢ ᱫᱚ᱾ ᱱᱚᱰᱮ, ᱚᱸᱰᱮ ᱧᱮᱞ ᱢᱮ, ᱚᱱᱮ ᱯᱷᱩᱴᱟᱹᱣ ᱠᱟᱱᱟ᱾ ᱱᱚᱜᱼᱚ ᱱᱚᱝᱠᱟ ᱧᱮᱞᱚᱜᱼᱟ, ᱚᱱᱮ ᱤᱭᱟᱹ ᱛᱚᱨᱢᱟᱲ, ᱚᱱᱟ ᱫᱚ ᱯᱷᱩᱴᱟᱹᱣ ᱛᱚᱨᱢᱟᱲ ᱱᱚᱜᱼᱚᱭ᱾ ᱤᱭᱟᱹ ᱢᱟ᱾ ᱛᱟᱨᱯᱚᱨᱮ ᱱᱚᱜᱼᱚ ᱱᱚᱝᱠᱟ, ᱱᱚᱜᱼᱚ ᱱᱚᱝᱠᱟ ᱚᱱᱟ ᱞᱟᱹᱴᱤᱡ ᱥᱮᱫ ᱫᱮᱠᱷᱟᱣ ᱧᱚᱜ ᱢᱮᱥᱮ ᱢᱟᱥᱮ᱾ ᱱᱚᱜᱼᱚ ᱱᱚᱝᱠᱟ ᱧᱮᱞᱚᱜᱼᱟ, ᱱᱚᱜᱼᱚᱭ ᱛᱚᱨᱢᱟᱲ᱾ ᱱᱚᱣᱟ ᱦᱚᱸ ᱟᱹᱰᱤ ᱟᱸᱴ ᱥᱤᱵᱤᱞᱟ᱾ ᱱᱚᱣᱟ ᱠᱚᱦᱚᱸ ᱡᱚᱢ ᱟᱠᱟᱫ ᱠᱷᱟᱱ ᱫᱚᱢ ᱵᱟᱵᱟ ᱨᱮ, ᱫᱮᱭᱟ ᱥᱮᱫ ᱠᱷᱚᱱᱟᱜ ᱜᱟᱹᱫᱩᱨ ᱢᱮᱭᱟ᱾ ᱵᱟᱢ ᱠᱚᱭᱚᱜᱟ᱾ ᱠᱚᱭᱚᱜ ᱦᱚᱸ ᱵᱟᱢ᱾ ᱪᱮᱫ ᱩᱫ ᱠᱟᱱᱟ? ᱱᱚᱣᱟ ᱫᱚᱠᱚ ᱢᱮᱛᱟᱜ ᱠᱟᱱᱟ ᱠᱩᱫ ᱩᱫ᱾ ᱟᱨ ᱱᱚᱣᱟ ᱢᱟ ᱚᱱᱮ ᱯᱤᱛᱟᱹᱲ ᱩᱫ, ᱱᱚᱣᱟ ᱢᱟ ᱯᱩᱨ ᱩᱫ᱾ ᱚᱱᱟ ᱠᱩᱫ ᱞᱮᱠᱟ ᱚᱱᱮ ᱞᱤᱞ ᱜᱮᱭᱟ, ᱠᱩᱫ ᱩᱫ ᱠᱚ ᱢᱮᱛᱟᱜ ᱠᱟᱱᱟ ᱱᱚᱣᱟ ᱫᱚ᱾ ᱠᱩᱫ ᱩᱫ᱾ ᱡᱟᱦᱟᱸ ᱛᱤᱥᱚᱜ ᱡᱩᱫᱤ ᱵᱩᱨᱩ ᱠᱚᱨᱮ ᱯᱮ ᱧᱟᱢ ᱠᱷᱟᱱ, ᱟᱹᱞᱤᱧ ᱢᱟᱹᱞᱤᱧ ᱢᱮᱛᱟᱜ ᱠᱟᱱᱟ ᱠᱩᱫ ᱩᱫ, ᱟᱫᱚ ᱵᱟᱹᱞᱤᱧ ᱵᱟᱲᱟᱭᱟ ᱥᱮ, ᱠᱩᱫ ᱞᱮᱠᱟ ᱞᱤᱞ ᱜᱮᱭᱟ, ᱟᱫᱚ ᱠᱩᱫ ᱩᱫ ᱞᱤᱧ ᱢᱮᱛᱟᱜ ᱠᱟᱱᱟ᱾ ᱡᱩᱫᱤ ᱟᱢ ᱵᱟᱲᱟᱭ ᱠᱷᱟᱱ ᱯᱮ ᱧᱩᱛᱩᱢ, ᱠᱚᱢᱮᱱᱴ ᱨᱮ ᱚᱞ ᱠᱟᱛᱮ ᱞᱟᱹᱭ ᱟᱹᱞᱤᱧ ᱯᱮ ᱪᱮᱫ ᱩᱫ ᱠᱟᱱᱟ᱾ ᱚᱠᱟᱨᱮ ᱟᱨᱦᱚᱸ ᱪᱤᱞᱤᱢ ᱧᱟᱢ ᱜᱚᱫ ᱠᱮᱫ ᱠᱚᱣᱟ? ᱯᱩᱴᱠᱟᱹ᱾ ᱚᱠᱟ ᱠᱚᱨᱮ ᱯᱩᱴᱠᱟᱹ ᱠᱚ ᱧᱟᱢᱮᱫ ᱠᱚᱣᱟ? ᱩᱠᱩᱨ ᱠᱚ ᱚᱠᱟᱨᱮ ᱯᱩᱴᱠᱟᱹ? ᱱᱩᱠᱩ ᱱᱚᱣᱟ ᱠᱚᱨᱮ, ᱱᱩᱜᱼᱩᱭ ᱞᱮᱵᱮᱫ ᱞᱟᱹᱜᱤᱫ᱾ ᱱᱩᱠᱩ, ᱱᱩᱜᱼᱩᱭ ᱱᱚᱰᱮ ᱢᱤᱫᱴᱟᱝ, ᱱᱩᱭ ᱫᱚ ᱦᱚᱯᱚᱱ ᱜᱮᱭᱟ᱾ ᱱᱩᱭ ᱫᱚ ᱞᱟᱹᱴᱩ ᱟᱠᱟᱱ, ᱱᱩᱜᱼᱩᱭ᱾ ᱱᱩᱜᱼᱩᱭ᱾ ᱟᱨ ᱱᱩᱠᱤᱱ ᱱᱚᱰᱮ ᱵᱟᱨᱭᱟ, ᱱᱩᱠᱤᱱ ᱱᱚᱰᱮ᱾ ᱱᱩᱠᱤᱱ ᱱᱚᱰᱮ ᱫᱚ ᱯᱩᱨᱟᱹ ᱠᱤᱱ ᱧᱮᱞᱚᱜ ᱠᱟᱱᱟ, ᱱᱩᱠᱤᱱ᱾ ᱩᱠᱩᱨ ᱚᱠᱟᱨᱮ? ᱱᱩᱜᱼᱩᱭ᱾ ᱱᱩᱜᱼᱩᱭ, ᱱᱩᱜᱼᱩᱭ᱾ ᱩᱠᱩᱨ ᱠᱤᱱ ᱵᱟᱹᱧ ᱧᱮᱞ ᱧᱟᱢᱮᱫ ᱠᱤᱱ? ᱱᱩᱜᱼᱩᱭ, ᱱᱩᱜᱼᱩᱭ᱾ ᱚ ᱦᱚᱸ᱾ ᱛᱚ ᱯᱩᱴᱠᱟᱹ ᱠᱚᱦᱚᱸ ᱠᱚ ᱚᱢᱚᱱᱚᱜ ᱠᱟᱱᱟ ᱵᱟᱝ? ᱤᱧ ᱦᱚᱸ ᱯᱩᱴᱠᱟᱹ ᱧᱮᱞ ᱧᱟᱢ ᱜᱮ ᱵᱟᱹᱧ ᱧᱮᱞ ᱧᱟᱢ ᱠᱚᱣᱟ, ᱪᱤᱠᱟ ᱯᱩᱴᱠᱟᱹ ᱦᱟᱞᱟᱝ ᱠᱚᱫᱚ ᱵᱟᱹᱧ ᱨᱟᱹᱥᱠᱟᱹ ᱫᱷᱟᱨᱟᱜᱼᱟ᱾ ᱢᱤᱫ ᱡᱩᱨᱤ᱾ ᱢᱤᱫ ᱡᱩᱨᱤ ᱯᱩᱴᱠᱟᱹ᱾ ᱢᱟ ᱛᱚᱵᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾